ᱡᱚᱦᱟᱨ ᱜᱮ, ᱥᱟᱹᱜᱩᱱ ᱫᱟᱨᱟᱢ ᱛᱮᱦᱮᱧᱟᱜ ᱱᱚᱣᱟ ᱟᱨ ᱢᱤᱫᱴᱟᱝ ᱥᱟᱛᱟᱢ ᱟᱹᱜᱩ ᱠᱟᱛᱮ ᱥᱮᱴᱮᱨ ᱦᱩᱭ ᱟᱠᱟᱱᱟ᱾ ᱛᱚᱵᱮ ᱛᱮᱦᱮᱧᱟᱜ ᱥᱟᱛᱟᱢ ᱫᱚ ᱦᱩᱭᱩᱜ ᱠᱟᱱᱟ ᱯᱮᱥᱟ ᱨᱮᱱ ᱟᱹᱭᱩᱨᱤᱭᱟᱹ ᱠᱚ ᱵᱟᱝ ᱡᱮ ᱜᱚᱢᱠᱮ ᱠᱚᱣᱟᱜ ᱤᱫᱤ ᱠᱟᱛᱮ᱾ ᱛᱚ ᱴᱷᱤᱠ ᱜᱮᱭᱟ, ᱦᱟᱱᱟ ᱵᱟᱨᱤᱯᱚᱫᱟ ᱥᱮᱫ ᱨᱮ ᱱᱩᱭ ᱯᱟᱹᱰᱩᱨᱟᱢ ᱜᱚᱢᱠᱮ ᱛᱟᱹᱠᱤᱱ ᱟᱨ ᱦᱩᱫᱟᱹ ᱯᱟᱦᱴᱟ ᱨᱮ ᱱᱩᱭ ᱥᱤᱨᱫᱷᱚᱨ ᱜᱚᱢᱠᱮ ᱛᱟᱹᱠᱤᱱ ᱯᱮᱥᱟ ᱵᱟᱵᱚᱫ ᱛᱮ ᱦᱚᱲ ᱠᱚᱠᱤᱱ ᱥᱟᱢᱴᱟᱣᱮᱫ ᱠᱚᱣᱟ ᱠᱤᱱ ᱟᱨ ᱴᱚᱞᱟ ᱴᱚᱞᱟ ᱯᱮᱥᱟ ᱫᱷᱤᱨᱤ ᱵᱤᱫ ᱠᱟᱛᱮᱫ ᱟᱹᱨᱤᱪᱟᱹᱞᱤ ᱦᱩᱭᱮᱱ ᱠᱤ ᱦᱟᱥᱟ ᱢᱟᱹᱴᱤ ᱦᱩᱭᱮᱱ ᱟᱨ ᱦᱟᱥᱟ ᱵᱷᱟᱥᱟ ᱡᱟᱹᱛᱤ ᱫᱷᱚᱨᱚᱢ ᱵᱟᱠᱷᱨᱟ ᱛᱮ ᱡᱟᱦᱟᱸ ᱠᱤᱱ ᱪᱚᱨᱪᱟ ᱠᱟᱛᱮᱫ ᱠᱤᱱ ᱟᱹᱠᱤᱱ ᱦᱚᱲ ᱠᱤᱱ ᱥᱟᱢᱴᱟᱣᱮᱫ ᱠᱚᱣᱟ ᱠᱤᱱ ᱟᱨ ᱚᱱᱟ ᱥᱟᱞᱟᱜ ᱛᱮ ᱢᱟᱱᱮ ᱦᱚᱠ ᱠᱤᱱ ᱮᱢᱟ ᱠᱚ ᱠᱟᱱᱟ ᱠᱤᱱ ᱟᱨ ᱡᱮ ᱟᱵᱚ ᱟᱹᱫᱤᱵᱟᱹᱥᱤ ᱠᱚ ᱞᱟᱹᱜᱤᱫ ᱟᱹᱠᱤᱱ ᱠᱤᱱ ᱠᱟᱹᱢᱤ ᱠᱟᱱᱟ᱾ ᱚᱱᱟ ᱵᱟᱠᱷᱨᱟ ᱛᱮ ᱟᱹᱞᱤᱧ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ ᱜᱮ᱾ ᱢᱮᱱᱠᱷᱟᱱ ᱟᱹᱞᱤᱧ ᱱᱤᱱᱟᱹᱜ ᱵᱟᱹᱞᱤᱧ ᱠᱩᱥᱤᱭᱟᱜ ᱛᱮ ᱛᱮᱦᱮᱧ ᱱᱚᱣᱟ ᱵᱤᱥᱚᱭ ᱨᱮ ᱦᱟᱸᱜ ᱥᱮᱴᱮᱨ ᱦᱩᱭ ᱟᱠᱟᱱᱟ᱾ ᱛᱚ ᱠᱟᱛᱷᱟ ᱫᱚ ᱦᱩᱭᱩᱜ ᱠᱟᱱᱟ ᱡᱮ ᱦᱟᱱᱛᱮ ᱨᱮ ᱯᱟᱹᱰᱩᱨᱟᱢᱮ ᱪᱟᱹᱞᱩ ᱟᱠᱟᱫ ᱴᱷᱤᱠ ᱜᱮᱭᱟ, ᱱᱚᱛᱮ ᱨᱮ ᱥᱤᱨᱫᱷᱚᱨᱮ ᱪᱟᱹᱞᱩ ᱟᱠᱟᱫ ᱜᱮᱭᱟ ᱴᱷᱤᱠ ᱜᱮᱭᱟ᱾ ᱛᱚ ᱟᱹᱵᱤᱱ ᱵᱟᱱᱟ ᱦᱚᱲ ᱜᱮ, ᱩᱱᱠᱤᱱ ᱜᱚᱢᱠᱮ ᱛᱟᱹᱠᱤᱱ ᱢᱮᱛᱟ ᱠᱤᱱᱟ, ᱟᱹᱵᱤᱱ ᱵᱟᱱᱟ ᱦᱚᱲ ᱜᱮ ᱡᱮ ᱯᱮᱥᱟ ᱵᱟᱠᱷᱨᱟ ᱛᱮᱜᱮ ᱵᱤᱱ ᱞᱟᱹᱲᱦᱟᱹᱭ ᱠᱟᱱᱟ ᱵᱤᱱ ᱟᱨ ᱯᱮᱥᱟ ᱤᱫᱤ ᱠᱟᱛᱮ ᱜᱮ ᱦᱚᱲ ᱵᱤᱱ ᱥᱟᱢᱴᱟᱣᱮᱫ ᱠᱚᱣᱟ ᱵᱤᱱ᱾ ᱴᱷᱤᱠ ᱜᱮᱭᱟ, ᱚᱱᱟ ᱪᱮᱫ ᱦᱚᱸ ᱯᱨᱚᱵᱞᱮᱢ ᱫᱚ ᱵᱟᱝ᱾ ᱢᱮᱱᱠᱷᱟᱱ ᱛᱚ ᱱᱚᱝᱠᱟ ᱯᱮᱥᱟ ᱨᱮ ᱤᱫᱤ ᱠᱚᱵᱤᱱ ᱡᱮ ᱟᱹᱵᱤᱱ ᱟᱹᱵᱤᱱ ᱨᱚᱯᱚᱲ ᱢᱤᱫᱚᱜ ᱵᱤᱱ᱾ ᱤᱧ ᱢᱟ ᱡᱮ ᱵᱷᱚᱲᱮᱭᱟ ᱠᱚ ᱵᱟᱠᱚ ᱢᱮᱱᱟ ᱠᱚ, ᱤᱧ ᱮᱠᱞᱟ ᱛᱮᱢᱟ ᱫᱩᱱᱤᱭᱟᱹ ᱢᱟ ᱵᱟᱝ ᱠᱚᱱᱴᱨᱳᱞᱟ, ᱴᱷᱤᱠ ᱜᱮᱭᱟ᱾ ᱟᱢ ᱚᱱᱛᱮ ᱨᱮ ᱠᱟᱹᱢᱤ ᱛᱟᱞᱟᱝ ᱢᱮ, ᱟᱢ ᱦᱚᱲ ᱥᱟᱢᱴᱟᱣ ᱠᱚᱢᱮ, ᱵᱩᱡᱷᱟᱹᱣ ᱠᱚᱢᱮ, ᱵᱟᱥ ᱚᱱᱛᱮ ᱨᱮ ᱟᱢ ᱱᱚᱣᱟ ᱯᱮᱥᱟ ᱫᱷᱤᱨᱤ ᱵᱤᱫ ᱦᱚᱪᱚ ᱠᱚᱢᱮ᱾ ᱤᱧ ᱱᱚᱛᱮ ᱨᱮ ᱤᱧ ᱡᱟᱛᱮ ᱠᱤ ᱥᱟᱢᱴᱟᱣ ᱫᱟᱲᱮᱭᱟᱠᱚᱣᱟᱹᱧ, ᱚᱱᱠᱟᱛᱮ ᱤᱧ ᱯᱮᱥᱟ ᱫᱷᱤᱨᱤᱧ ᱵᱤᱫ ᱦᱚᱪᱚ ᱠᱚᱣᱟ᱾ ᱛᱚ ᱚᱱᱠᱟ ᱛᱮᱠᱷᱟᱱ ᱴᱷᱤᱠᱚᱜᱼᱟ᱾ ᱠᱤᱱᱛᱩ ᱩᱱᱠᱤᱱ ᱥᱟᱞᱟᱜ ᱤᱧ ᱵᱟᱨ ᱦᱚᱲ ᱥᱟᱞᱟᱜ ᱤᱧ ᱜᱟᱞᱢᱟᱨᱟᱣ ᱵᱟᱲᱟ ᱠᱮᱜᱼᱟᱹᱧ ᱡᱮ ᱥᱤᱨᱫᱷᱚᱨᱮ ᱢᱮᱱᱟ ᱯᱟᱹᱰᱩᱨᱟᱢ ᱫᱚ ᱵᱮᱥ ᱵᱟᱭ ᱠᱟᱹᱢᱤ ᱠᱟᱱᱟ, ᱱᱚᱝᱠᱟ ᱯᱩᱭᱥᱟᱹ ᱯᱩᱭᱥᱟᱹ ᱠᱚ ᱤᱫᱤᱭᱮᱫᱼᱟᱭ ᱠᱤ ᱯᱮᱥᱟ ᱨᱮᱱᱟᱜ ᱵᱮᱥ ᱴᱷᱤᱠ ᱵᱟᱭ ᱠᱟᱹᱢᱤ ᱠᱟᱱᱟ᱾ ᱩᱱᱤ ᱦᱚᱸᱭ ᱪᱟᱦᱟᱣ ᱟᱠᱟᱫ ᱡᱮ ᱡᱷᱚᱛᱚ ᱠᱷᱚᱱᱟᱜ ᱤᱧ ᱦᱚᱲ ᱰᱷᱮᱨᱤᱧ ᱥᱟᱢᱴᱟᱣ ᱠᱚᱣᱟ, ᱰᱷᱮᱨ ᱯᱚᱭᱥᱟᱧ ᱵᱤᱭᱮᱫᱟ ᱟᱨ ᱤᱧᱟᱹᱜ ᱧᱩᱛᱩᱢ ᱜᱮ ᱦᱩᱭᱩᱜ ᱫᱚᱨᱠᱟᱨ᱾ ᱴᱷᱤᱠ ᱯᱟᱹᱱᱰᱩᱨᱟᱢ ᱦᱚᱸ ᱚᱱᱠᱟ ᱜᱮ, ᱡᱮ ᱩᱱᱤ ᱥᱟᱞᱟᱜ ᱱᱚᱝᱠᱟ ᱨᱚᱯᱚᱲ ᱵᱟᱲᱟ ᱦᱩᱭᱱᱟ, ᱡᱮ ᱩᱱᱤ ᱦᱚᱸ ᱢᱮᱱᱮᱜᱼᱟᱭ, ᱟᱡ ᱥᱮᱫ ᱨᱮᱯᱮ ᱛᱟᱦᱮᱱᱟ ᱥᱮ ᱤᱧ ᱥᱮᱫ ᱨᱮᱯᱮ ᱛᱟᱦᱮᱱᱟ ᱯᱮ? ᱮᱱᱠᱷᱟᱱ ᱫᱚ ᱤᱧ ᱚᱸᱰᱮ ᱟᱯᱮ ᱱᱚᱣᱟ ᱨᱚᱯᱚᱲ ᱢᱤᱫᱚᱜ ᱯᱮ, ᱡᱮ ᱤᱧ ᱯᱟᱦᱴᱟ ᱨᱮᱯᱮ ᱛᱟᱦᱮᱱ ᱠᱷᱟᱱ ᱯᱮ ᱤᱧ ᱪᱟᱞᱟᱜᱼᱟ, ᱟᱨ ᱵᱟᱠᱷᱟᱱ ᱫᱚ ᱵᱟᱝᱟ᱾ ᱛᱚ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ ᱱᱩᱠᱩ ᱯᱮᱥᱟᱨ ᱤᱫᱤ ᱠᱟᱛᱮ᱾ ᱟᱯᱮ ᱥᱚᱝᱜᱚᱴᱷᱚᱱ ᱯᱮ ᱪᱟᱹᱞᱩᱭᱟ ᱴᱷᱤᱠ ᱜᱮᱭᱟ, ᱦᱚᱲ ᱥᱟᱢᱴᱟᱣ ᱯᱮ ᱢᱚᱱᱮ ᱠᱮᱫ ᱠᱷᱟᱱ ᱫᱚ ᱡᱮ ᱢᱚᱱᱮ ᱠᱚᱨᱚ ᱤᱧᱟᱹᱜ ᱫᱤᱥ ᱦᱩᱫᱤᱥ ᱦᱩᱭᱱᱟ ᱟᱨ ᱢᱤᱫ ᱦᱚᱲᱟᱜ ᱫᱤᱥ ᱦᱩᱫᱤᱥ ᱦᱩᱭᱱᱟ, ᱟᱹᱵᱤᱱ ᱢᱤᱫᱴᱟᱝ ᱜᱮᱵᱤᱱ ᱠᱟᱹᱢᱤ ᱠᱟᱱᱟ ᱵᱤᱱ᱾ ᱡᱩᱫᱤ ᱦᱩᱭ ᱛᱚ ᱢᱟᱱᱮ ᱥᱚᱝᱜᱚᱴᱷᱚᱱ ᱚᱞᱜᱟ ᱦᱩᱭ ᱠᱚᱜ ᱠᱤ ᱟᱨ ᱵᱟᱝ ᱮᱴᱟᱜ ᱵᱤᱥᱚᱭ ᱛᱮᱵᱤᱱ ᱟᱹᱵᱤᱱ ᱦᱚᱲ ᱵᱤᱱ ᱥᱟᱢᱴᱟᱣᱮᱫ ᱠᱚ, ᱚᱱᱟ ᱠᱷᱟᱱ ᱫᱚ ᱴᱷᱤᱠ ᱜᱮᱭᱟ ᱦᱩᱱᱟᱹᱝ᱾ ᱡᱮ ᱟᱹᱵᱤᱱ ᱢᱤᱫᱴᱟᱝ ᱧᱩᱛᱩᱢ ᱛᱮᱜᱮ ᱵᱤᱱ ᱠᱟᱹᱢᱤ ᱠᱟᱱᱟ, ᱢᱮᱱᱠᱷᱟᱱ ᱧᱩᱛᱩᱢ ᱦᱟᱹᱨ ᱞᱮᱠᱟ ᱡᱮ ᱤᱧᱟᱹᱜ ᱧᱩᱛᱩᱢᱚᱜ ᱢᱟᱹᱧ ᱰᱷᱮᱨ ᱧᱚᱜ ᱦᱚᱲ, ᱤᱧ ᱰᱷᱮᱨ ᱦᱚᱲ ᱠᱚ ᱪᱤᱱᱦᱟᱹᱧ ᱢᱟ, ᱦᱟᱹᱱᱤ ᱢᱮᱱᱟ ᱤᱧ ᱦᱚᱸ ᱰᱷᱮᱨ ᱧᱚᱜ ᱦᱚᱲ ᱠᱚ ᱪᱤᱱᱦᱟᱹᱧ ᱢᱟ ᱠᱚ᱾ ᱧᱩᱛᱩᱢ ᱦᱟᱹᱨ ᱵᱟᱠᱷᱨᱟ ᱛᱮᱜᱮᱧ ᱪᱷᱩᱴᱟᱹᱣ ᱠᱟᱱᱟ᱾ ᱟᱹᱵᱤᱱ ᱵᱤᱱ ᱠᱟᱹᱢᱤ ᱠᱟᱱᱟ ᱥᱚᱢᱟᱡᱽ ᱞᱟᱹᱜᱤᱫ᱾ ᱥᱚᱢᱟᱡᱽ ᱨᱤᱱ ᱦᱚᱲ ᱟᱹᱵᱤᱱ ᱛᱮᱜᱮ ᱠᱚ ᱩᱨᱩᱢ ᱵᱤᱱᱟ ᱠᱚ᱾ ᱢᱮᱱᱠᱷᱟᱱ ᱟᱹᱵᱤᱱ ᱡᱚᱠᱷᱚᱱ ᱰᱤᱵᱷᱟᱭᱤᱰ ᱞᱮᱠᱟ ᱵᱤᱱ ᱠᱟᱹᱢᱤᱭᱟ, ᱚᱱᱟ ᱫᱚ ᱛᱤᱥ ᱦᱚᱸ ᱵᱟᱭ ᱵᱷᱟᱹᱜᱤ ᱦᱩᱭᱩᱜ ᱠᱟᱱᱟ᱾ ᱛᱚ ᱟᱵᱚ ᱟᱹᱫᱤᱵᱟᱹᱥᱤ ᱠᱚ ᱥᱟᱢᱴᱟᱣᱮᱫ ᱠᱚᱣᱟ ᱠᱤᱱ ᱴᱷᱤᱠ ᱜᱮᱭᱟ, ᱠᱤᱱᱛᱩ ᱱᱚᱜᱼᱚ ᱱᱚᱝᱠᱟ ᱡᱩᱫᱤ ᱵᱟᱯᱮ ᱯᱟᱹᱛᱭᱟᱹᱜ ᱠᱟᱱᱟ, ᱱᱚᱣᱟ ᱵᱷᱤᱰᱤᱭᱳ ᱠᱚ ᱧᱮᱞ ᱯᱚᱨᱮ ᱟᱯᱮ ᱡᱟᱦᱟᱱᱟᱜ ᱜᱮ ᱢᱤᱫᱴᱤᱡ ᱵᱚᱦᱚᱜ ᱨᱮ ᱢᱤᱫᱴᱟᱝ ᱵᱩᱫᱽᱫᱷᱤ ᱠᱷᱮᱲᱟ ᱠᱟᱛᱮᱫ ᱱᱩᱭ ᱴᱷᱮᱱ ᱦᱚᱸ ᱪᱟᱞᱟᱣ ᱜᱮᱞᱟᱜ ᱯᱮ, ᱡᱮ ᱱᱚᱝᱠᱟᱱ ᱯᱨᱚᱵᱞᱮᱢ ᱞᱟᱹᱭ ᱯᱮ, ᱦᱳᱭ ᱦᱟᱹᱱᱤ ᱴᱷᱮᱱ, ᱦᱟᱱᱮ ᱟᱞᱮ ᱢᱟ ᱱᱚᱝᱠᱟ ᱱᱚᱝᱠᱟ ᱱᱩᱭ ᱤᱫᱤ ᱠᱟᱛᱮ ᱱᱚᱝᱠᱟ ᱱᱚᱝᱠᱟ ᱞᱮ ᱠᱟᱹᱢᱤ ᱠᱮᱜᱼᱟ ᱞᱮ, ᱡᱮ ᱚᱱᱟ ᱱᱚᱝᱠᱟ, ᱚᱸᱰᱮ ᱱᱩᱭ ᱱᱚᱝᱠᱟ ᱦᱟᱱᱛᱮ ᱵᱟᱭ ᱥᱚᱦᱚᱡᱳᱜᱽ ᱫᱟᱲᱮᱭᱟᱞᱮ ᱠᱟᱱᱟ, ᱛᱚ ᱟᱹᱵᱤᱱ ᱚᱱᱟ ᱟᱹᱵᱤᱱ ᱦᱚᱸ ᱯᱮᱥᱟᱨ ᱨᱮᱵᱤᱱ ᱠᱟᱹᱢᱤ ᱠᱟᱱᱟ, ᱛᱚ ᱚᱱᱟ ᱤᱫᱤ ᱠᱟᱛᱮ ᱟᱹᱵᱤᱱ ᱵᱤᱱ ᱥᱮᱴᱮᱨ ᱞᱮᱠᱷᱟᱱ ᱦᱚᱸ ᱵᱷᱟᱹᱜᱤ ᱦᱩᱭᱩᱜᱼᱟ᱾ ᱚᱱᱟ ᱧᱮᱞᱟᱯᱮ, ᱟᱹᱵᱤᱱ ᱪᱟᱞᱟᱣ ᱠᱟᱛᱮᱫ, ᱢᱟᱱᱮ ᱦᱟᱹᱱᱤ ᱱᱟᱹᱭ ᱵᱤᱨᱩᱫᱷ ᱛᱮ ᱞᱟᱹᱭᱟ, ᱦᱟᱹᱱᱤ ᱦᱟᱹᱱᱤ ᱵᱤᱨᱩᱫᱷ ᱛᱮ ᱞᱟᱹᱭᱟ᱾ ᱟᱵᱚ ᱟᱹᱰᱤᱜᱟᱱ ᱠᱟᱛᱷᱟ ᱜᱮ ᱧᱮᱞ ᱵᱟᱲᱟᱭᱮᱫᱼᱟ ᱡᱮ ᱯᱨᱚᱠᱨᱤᱛ ᱨᱮ ᱧᱩᱛᱩᱢ ᱦᱟᱹᱨ ᱵᱟᱠᱷᱨᱟ ᱠᱚ ᱠᱟᱹᱢᱤ ᱠᱟᱱᱟ ᱠᱚ᱾ ᱟᱫᱚ ᱯᱟᱹᱛᱭᱟᱹᱜ ᱠᱟᱹᱱᱟᱹᱧ ᱥᱚᱝᱵᱤᱫᱷᱟᱱ ᱯᱮ ᱯᱟᱲᱦᱟᱣ ᱟᱠᱟᱫᱼᱟ ᱟᱨ ᱦᱚᱲ ᱯᱮ ᱥᱟᱢᱴᱟᱣ ᱫᱟᱲᱮᱭᱟᱠᱚ ᱠᱟᱱᱟ ᱟᱨ ᱟᱯᱮ ᱠᱤᱪᱷᱤ ᱯᱮ ᱟᱜᱟᱣ ᱦᱩᱭ ᱟᱠᱟᱱᱟ᱾ ᱛᱚ ᱟᱯᱮ ᱢᱮᱥᱟᱜ ᱯᱮ᱾ ᱱᱚᱝᱠᱟ ᱮᱠᱞᱟ ᱮᱠᱞᱟ ᱠᱟᱹᱢᱤ ᱠᱟᱛᱮ ᱫᱚ ᱚᱠᱟ ᱫᱟᱲᱮᱴᱟ ᱜᱮ ᱵᱟᱭ ᱧᱟᱢᱚᱜᱼᱟ᱾ ᱵᱟᱠᱷᱟᱱ ᱟᱯᱮ ᱚᱠᱚᱭ ᱠᱚ ᱞᱤᱰᱟᱨᱥᱤᱯ ᱯᱮ ᱛᱤᱸᱜᱩ ᱠᱟᱱᱟ, ᱩᱱᱠᱩ ᱟᱯᱮ ᱡᱷᱚᱛᱚ ᱦᱚᱲ ᱢᱤᱫ ᱴᱷᱮᱱᱚᱜ ᱯᱮ᱾ ᱢᱤᱫ ᱴᱷᱮᱱ ᱞᱮᱠᱷᱟᱱ ᱯᱮ, ᱢᱚᱱᱮ ᱠᱚᱨᱚ ᱱᱩᱭ ᱱᱚᱛᱮ ᱨᱮ ᱡᱟᱦᱟᱸ ᱛᱤᱱᱟᱹᱜ ᱮ ᱥᱟᱢᱴᱟᱣ ᱡᱟᱣᱨᱟ ᱟᱠᱟᱫ ᱠᱚᱣᱟ, ᱵᱟᱥ ᱱᱩᱠᱩ 5-10 ᱴᱟᱠᱟ ᱦᱩᱭᱮᱱ, ᱡᱟᱦᱟᱱᱟᱜ ᱢᱤᱫᱴᱤᱡ ᱨᱟᱞᱤ ᱴᱟᱵᱮ ᱦᱩᱭᱮᱱ ᱠᱤ ᱟᱨ ᱚᱥᱩᱵᱤᱫᱷᱟ, ᱢᱚᱱᱮ ᱠᱚᱨᱚ ᱡᱟᱦᱟᱱᱟᱜ ᱡᱟᱦᱟᱸᱭ ᱴᱚᱞᱟ ᱨᱮ ᱢᱤᱫᱴᱟᱝ ᱯᱮᱥᱟ ᱛᱤᱸᱜᱩ ᱟᱠᱟᱱᱟ ᱠᱤ ᱡᱟᱦᱟᱱᱟᱜ ᱯᱨᱚᱵᱞᱮᱢ ᱜᱮ, ᱦᱟᱥᱟ ᱵᱤᱥᱚᱭ ᱦᱩᱭ, ᱵᱷᱟᱥᱟ ᱵᱤᱥᱚᱭ ᱦᱩᱭ, ᱡᱟᱦᱟᱱᱟᱜ ᱢᱤᱫᱴᱟᱝ ᱯᱨᱚᱵᱞᱮᱢ ᱜᱮ ᱠᱨᱤᱭᱮᱴ ᱮᱱᱟ᱾ ᱛᱚ ᱟᱹᱵᱤᱱ ᱱᱚᱰᱮᱱ ᱠᱚ ᱴᱚᱞᱟ ᱦᱚᱲ ᱠᱚ ᱡᱚᱲᱟᱣᱮᱫ ᱵᱮᱱᱟ ᱠᱚ, ᱵᱟᱥ ᱟᱹᱵᱤᱱ ᱦᱟᱸᱰᱮ ᱵᱤᱱ ᱨᱚᱯᱚᱲ ᱞᱮᱱᱟ, ᱢᱟ ᱚᱸᱰᱮᱱᱟᱜ ᱠᱷᱚᱵᱚᱨ ᱚᱱᱠᱟᱭᱮᱱᱟ᱾ ᱴᱷᱤᱠ ᱜᱮᱭᱟ, ᱢᱟ ᱟᱯᱮ ᱚᱸᱰᱮ ᱡᱟᱹᱥᱛᱤ ᱜᱮ ᱛᱤᱸᱜᱩ ᱠᱟᱱᱟ ᱠᱚ ᱯᱮᱥᱟ ᱠᱚ, ᱩᱱᱠᱩ ᱡᱚᱛᱚ ᱦᱚᱲ ᱟᱯᱮ ᱢᱤᱫ ᱴᱷᱮᱱᱚᱜ ᱯᱮ, ᱫᱟᱲᱮᱭᱟᱜ ᱠᱟᱱᱟ ᱯᱮ ᱥᱮ ᱵᱟᱝᱟ, ᱵᱟᱠᱷᱟᱱ ᱡᱚᱛᱚ ᱦᱚᱲ ᱛᱮᱵᱚᱱ ᱪᱟᱞᱟᱜ ᱠᱟᱱᱟ᱾ ᱵᱟᱥ ᱨᱚᱯᱚᱲ ᱜᱚᱴᱟ ᱞᱮᱱᱟ ᱯᱮ᱾ ᱱᱚᱣᱟ ᱮᱨᱤᱭᱟ ᱨᱮ ᱡᱟᱦᱟᱸ ᱛᱤᱱᱟᱹᱜ ᱠᱚ ᱦᱩᱭᱱᱟ ᱠᱚ, ᱩᱱᱠᱩ ᱥᱟᱢᱴᱟᱣ ᱮᱱᱟ ᱠᱚ, ᱚᱱᱟ ᱤᱫᱤ ᱠᱟᱛᱮ ᱴᱮᱸᱜᱟᱱ ᱫᱟᱨᱟᱢ ᱦᱩᱭᱱᱟ ᱡᱮ ᱚᱸᱰᱮᱱᱟᱜ ᱯᱨᱚᱵᱞᱮᱢ ᱡᱩᱫᱤ ᱵᱟᱭ ᱥᱚᱞᱵᱷᱚᱜ ᱠᱟᱱ ᱜᱮᱭᱟ, ᱛᱚ ᱟᱜᱟᱢ ᱫᱤᱱ ᱞᱟᱹᱜᱤᱫ ᱛᱮ ᱟᱨᱦᱚᱸ ᱢᱟᱨᱟᱝ ᱧᱚᱜ ᱢᱤᱪᱷᱤᱞ ᱴᱟ ᱵᱮᱱᱟᱣ ᱦᱩᱭᱩᱜᱼᱟ, ᱨᱟᱞᱤ ᱢᱟᱞᱤ ᱵᱮᱱᱟᱣ ᱦᱩᱭᱩᱜᱼᱟ, ᱟᱨ ᱠᱟᱹᱴᱤᱡ ᱰᱷᱮᱨ ᱧᱚᱜ ᱦᱚᱲ ᱵᱚᱱ ᱡᱟᱣᱨᱟᱜᱼᱟ ᱵᱚᱱ᱾ ᱱᱚᱝᱠᱟ ᱫᱚᱠᱚ ᱢᱮᱛᱟᱜᱼᱟ ᱥᱚᱦᱚᱡᱳᱜᱽ᱾ ᱠᱤ ᱚᱱᱟ ᱢᱤᱫᱴᱟᱝ ᱡᱟᱦᱟᱱᱟᱜ ᱠᱟᱹᱢᱤ ᱨᱮᱢ ᱟᱬᱜᱚᱱᱟ ᱟᱹᱫᱤᱵᱟᱹᱥᱤ ᱠᱚ ᱞᱟᱹᱜᱤᱫ ᱥᱟᱢᱴᱟᱣ ᱢᱟᱱᱮ ᱫᱚ ᱡᱷᱚᱛᱚ᱾ ᱟᱨ ᱡᱩᱫᱤ ᱟᱢ ᱢᱮᱱᱟᱢ ᱤᱧ ᱦᱚᱸ ᱤᱧ ᱧᱩᱛᱩᱢ ᱵᱟᱠᱷᱨᱟᱧ ᱠᱟᱹᱢᱤᱭᱟ, ᱟᱢ ᱟᱫᱚ ᱡᱟᱦᱟᱱᱟᱜ ᱯᱨᱚᱵᱞᱮᱢ ᱠᱨᱤᱭᱮᱴᱚᱜ ᱠᱟᱱᱟ, ᱦᱟᱸᱰᱮ ᱯᱮ ᱵᱟᱨᱤᱯᱟᱫᱟ ᱨᱮᱜᱮ ᱡᱟᱦᱟᱱᱟᱜ ᱜᱮ ᱥᱮᱴᱟᱢᱴᱤ ᱜᱟᱞᱢᱟᱨᱟᱣ ᱠᱚ ᱦᱩᱭᱩᱜ ᱠᱟᱱᱟ ᱠᱚ, ᱚᱱᱠᱟ ᱨᱟᱞᱤ ᱯᱷᱟᱞᱤ ᱠᱚ ᱵᱮᱱᱟᱣ ᱦᱩᱭᱩᱜ ᱠᱟᱱᱟ, ᱟᱫᱚ ᱟᱡ ᱨᱮᱱ ᱦᱚᱦᱚᱣᱟᱜ ᱠᱚ ᱪᱟᱞᱟᱣ ᱱᱟᱠᱚ, ᱱᱩᱭ ᱱᱚᱛᱮ ᱨᱮ ᱛᱤᱨᱩᱵ ᱠᱟᱱᱟ, ᱦᱮᱸ ᱟᱡ ᱠᱚ ᱪᱟᱞᱟᱜ ᱠᱟᱱ ᱛᱟᱠᱚᱣᱟ᱾ ᱟᱫᱚ ᱡᱟᱦᱟᱱᱟᱜ ᱜᱮ ᱢᱤᱫᱴᱟᱝ ᱡᱩᱢᱤᱫ ᱡᱤᱱᱤᱥᱴᱟ ᱫᱚ ᱵᱟᱠᱚ ᱠᱚᱨᱟᱣ ᱫᱟᱲᱮᱭᱟᱜ ᱠᱟᱱᱟ᱾ ᱯᱟᱹᱛᱭᱟᱹᱜ ᱠᱟᱱᱟ ᱥᱚᱝᱵᱤᱫᱷᱟᱱ ᱤᱫᱤ ᱠᱟᱛᱮ ᱟᱹᱵᱤᱱ ᱦᱚᱲ ᱵᱤᱱ ᱥᱟᱢᱴᱟᱣᱮᱫ ᱠᱚᱣᱟ, ᱢᱮᱱᱠᱷᱟᱱ ᱡᱩᱢᱤᱫ ᱵᱟᱹᱵᱤᱱ ᱫᱟᱲᱮᱭᱟᱠᱚ ᱠᱟᱱᱟ᱾ ᱛᱚ ᱟᱹᱭᱩᱨᱤᱭᱟᱹ ᱦᱩᱭ ᱠᱟᱛᱮ ᱨᱮᱦᱚᱸ ᱜᱮ ᱟᱯᱮ ᱵᱮᱥ ᱴᱷᱤᱠ ᱢᱟᱱᱮ ᱱᱤᱡᱮᱨᱟᱜ ᱩᱭᱦᱟᱹᱨ ᱯᱮ, ᱥᱚᱢᱟᱡᱽ ᱯᱮ ᱠᱟᱹᱢᱤ ᱠᱟᱱᱟ ᱡᱮ ᱦᱤᱥᱟᱹ ᱦᱤᱯᱤᱥᱟᱹ ᱟᱞᱚ ᱛᱟᱦᱮᱱ ᱢᱟ, ᱦᱚᱲ ᱵᱤᱱ ᱥᱟᱢᱴᱟᱣᱮᱫ ᱠᱚᱣᱟ᱾ ᱛᱚ ᱚᱱᱟᱛᱮ ᱦᱤᱥᱟᱹ ᱦᱤᱯᱤᱥᱟᱹ ᱧᱩᱛᱩᱢ ᱞᱮᱠᱟ ᱜᱚᱜ ᱠᱟᱛᱮ ᱱᱚᱝᱠᱟ ᱠᱟᱹᱢᱤ ᱫᱚ ᱵᱟᱭ ᱵᱷᱟᱹᱜᱤᱜ ᱠᱟᱱᱟ᱾ ᱛᱚ ᱱᱚᱣᱟ ᱵᱟᱠᱷᱨᱟ ᱛᱮ ᱛᱮᱦᱮᱧ ᱨᱚᱯᱚᱲ ᱦᱚᱸ ᱢᱟᱱᱮ ᱵᱷᱤᱰᱤᱭᱳᱴᱟ ᱵᱮᱱᱟᱣ ᱦᱩᱭᱱᱟ᱾ ᱛᱚ ᱦᱚᱭᱛᱳ ᱟᱠᱚ ᱠᱚ ᱧᱮᱞᱟ ᱠᱚ, ᱵᱟᱠᱚ ᱧᱮᱞᱟ ᱠᱚ, ᱟᱨ ᱵᱟᱹᱠᱤ ᱦᱚᱲ ᱛᱤᱱᱟᱹᱜ ᱦᱚᱲ ᱠᱚ ᱯᱮ ᱧᱮᱞᱟ ᱯᱮ ᱱᱚᱣᱟ ᱵᱷᱤᱰᱤᱭᱳ ᱨᱮ, ᱛᱚ ᱚᱠᱟ ᱞᱮᱠᱟ ᱠᱷᱟᱱ ᱵᱷᱟᱹᱜᱤ ᱦᱩᱭᱩᱜᱼᱟ, ᱦᱳᱭ ᱱᱚᱣᱟ ᱫᱚ ᱴᱷᱤᱠᱚᱜ ᱠᱟᱱᱟ ᱥᱮ ᱵᱷᱩᱞᱩᱜ ᱠᱟᱱᱟ, ᱠᱚᱢᱮᱱᱴ ᱠᱟᱛᱮᱫ ᱞᱟᱹᱭ ᱨᱩᱣᱟᱹᱲ ᱛᱟᱵᱚᱱ ᱯᱮ᱾ ᱢᱟ ᱛᱚᱵᱮ ᱠᱷᱟᱱ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱛᱟᱦᱮᱱ ᱠᱟᱱᱟ᱾ ᱟᱨ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱠᱟᱜ ᱯᱮ᱾ ᱢᱟ ᱛᱚᱵᱮ ᱠᱷᱟᱱ ᱡᱚᱦᱟᱨ ᱜᱮ᱾